ᱠᱩᱠᱞᱤ, ᱵᱟᱯᱞᱟ ᱨᱮ ᱩᱞ ᱰᱷᱟᱹᱨᱣᱟᱹᱜ ᱫᱚ ᱛᱤᱱᱟᱹᱜ ᱴᱷᱮᱱ ᱵᱚ ᱟᱠᱟᱭᱟ? ᱛᱮᱞᱟ, ᱯᱮ ᱴᱷᱮᱱ, ᱩᱱᱤ ᱠᱚᱲᱟᱣᱟᱜ ᱚᱲᱟᱜ ᱨᱮ, ᱪᱷᱟᱴᱠᱟ ᱨᱮ, ᱫᱮᱱᱮ ᱵᱟᱱᱟᱨ ᱠᱩᱞᱦᱤ ᱢᱩᱪᱟᱹᱫ ᱨᱮ᱾ ᱠᱩᱠᱞᱤ, ᱞᱟᱦᱟᱛᱮ ᱡᱟᱶᱟᱭ ᱠᱚᱲᱟ ᱩᱞ ᱫᱟᱨᱮ ᱫᱚ ᱪᱮᱫᱟᱜ? ᱛᱮᱞᱟ, ᱩᱞ ᱫᱟᱨᱮ ᱫᱚ ᱵᱤᱪᱟᱹᱨ ᱟᱪᱟᱨ ᱨᱮᱱᱟᱜ ᱥᱟᱹᱨᱤ ᱥᱟᱹᱠᱷᱤ ᱠᱟᱱᱟᱭ᱾ ᱡᱟᱶᱟᱭ ᱠᱚᱲᱟ ᱟᱭᱟᱜ ᱜᱷᱟᱨᱚᱸᱡᱽ ᱱᱟᱭ ᱱᱟᱯᱟᱭ ᱛᱷᱩᱢ ᱞᱟᱹᱜᱤᱫ ᱠᱚᱭ ᱡᱚᱝ ᱮ ᱪᱟᱞᱟᱜᱼᱟ᱾ ᱠᱩᱠᱞᱤ, ᱵᱟᱯᱞᱟ ᱨᱮ ᱦᱤᱦᱤᱲᱤ ᱵᱟᱹᱛᱤ ᱫᱚ ᱪᱮᱫᱟᱜ ᱠᱚ ᱡᱩᱞᱟ? ᱛᱮᱞᱟ, ᱦᱤᱦᱤᱲᱤ ᱵᱟᱹᱛᱤ ᱢᱟᱨᱥᱟᱞ ᱥᱟᱹᱠᱷᱤ ᱠᱟᱱᱟᱭ᱾ ᱮᱴᱟᱜ ᱚᱠᱛᱮ ᱥᱮ ᱧᱤᱫᱟᱹ ᱚᱠᱛᱮ ᱥᱟᱹᱜᱩᱱ ᱠᱟᱹᱢᱤ ᱥᱟᱢᱟᱝ ᱨᱮᱫᱚ ᱫᱷᱚᱨᱚᱢ ᱥᱮ ᱥᱮᱸᱜᱮᱞ ᱫᱚ ᱚᱠᱟᱨᱮᱢ ᱧᱟᱢᱮᱭᱟ? ᱟᱨ ᱚᱱᱟ ᱦᱤᱦᱤᱲᱤ ᱵᱟᱹᱛᱤ ᱛᱮᱜᱮ ᱩᱱᱤ ᱛᱟᱹᱨᱩᱵ ᱵᱚᱸᱜᱟ ᱦᱚᱸᱭ ᱵᱚᱛᱚᱨᱚᱜᱼᱟ᱾ ᱚᱱᱟ ᱞᱟᱹᱜᱤᱫ ᱦᱤᱦᱤᱲᱤ ᱵᱟᱹᱛᱤ ᱥᱮᱨᱢᱟ ᱪᱮᱛᱟᱱ ᱫᱚᱵᱚᱱ ᱡᱩᱞᱟ᱾ ᱠᱩᱠᱞᱤ, ᱵᱟᱹᱦᱩ ᱠᱩᱲᱤ ᱢᱟᱛᱠᱚᱢ ᱫᱟᱨᱮ ᱫᱚ ᱪᱮᱫᱟᱜ ᱮ ᱵᱟᱯᱞᱟᱭᱟ? ᱛᱮᱞᱟ, ᱵᱟᱹᱦᱩ ᱠᱩᱲᱤ ᱟᱡ ᱨᱮᱱ ᱥᱚᱱᱚᱛ ᱡᱩᱨᱤ ᱥᱮ ᱜᱷᱟᱨᱚᱸᱡᱽ ᱫᱷᱚᱨᱚᱢ ᱛᱤᱸᱜᱩᱭ ᱞᱟᱹᱜᱤᱫ ᱛᱮ ᱥᱤᱨᱡᱚᱱ ᱡᱩᱨᱤ ᱴᱷᱟᱹᱠᱩᱨ ᱴᱷᱟᱹᱠᱨᱟᱹᱱ ᱴᱷᱮᱱ ᱛᱷᱩᱢ ᱟᱥᱤᱥ ᱦᱟᱛᱟᱣ ᱞᱟᱹᱜᱤᱫ ᱮ ᱪᱟᱞᱟᱜᱼᱟ᱾ ᱠᱩᱠᱞᱤ, ᱵᱟᱯᱞᱟ ᱨᱮ ᱡᱷᱟᱹᱱᱴᱤ ᱮᱴᱮᱫ ᱫᱚ ᱪᱮᱫ? ᱛᱮᱞᱟ, ᱡᱟᱶᱟᱭ ᱯᱟᱦᱴᱟ ᱢᱟᱹᱡᱷᱤ ᱦᱟᱲᱟᱢ ᱪᱤᱭᱟᱹ ᱠᱟᱜᱼᱟᱭ, ᱵᱟᱹᱦᱩ ᱠᱩᱲᱤ ᱟᱛᱳ ᱨᱮᱱ ᱢᱟᱹᱡᱷᱤ ᱦᱟᱲᱟᱢ ᱢᱚᱬᱮ ᱥᱤᱠᱟᱹ ᱴᱟᱠᱟᱭ ᱮᱢᱟᱭᱟ, ᱵᱟᱝᱢᱟ ᱮᱴᱟᱜ ᱠᱚᱨᱮᱱ ᱱᱟᱣᱟ ᱯᱮᱲᱟ ᱟᱞᱚ ᱠᱚ ᱵᱚᱞᱚᱜ ᱢᱟ, ᱚᱱᱟ ᱜᱮ ᱡᱷᱟᱹᱱᱴᱤ ᱮᱴᱮᱫ ᱫᱚ᱾ ᱠᱩᱠᱞᱤ, ᱵᱟᱯᱞᱟ ᱨᱮ ᱵᱟᱹᱦᱩ ᱡᱟᱶᱟᱭ ᱪᱩᱢᱟᱹᱲᱟ ᱫᱚ ᱪᱮᱫᱟᱜ? ᱛᱮᱞᱟ, ᱪᱩᱢᱟᱹᱲᱟ ᱢᱮᱱᱫᱚ ᱢᱟᱨᱟᱝ ᱵᱩᱨᱩ, ᱡᱟᱦᱮᱨ ᱟᱭᱳ ᱛᱟᱹᱠᱤᱱᱟᱜ ᱵᱚᱸᱜᱟ ᱨᱮᱭᱟᱜ ᱯᱚᱵᱤᱛᱨᱚ ᱨᱩᱯ ᱢᱮᱱᱛᱮ ᱥᱟᱹᱜᱩᱱ ᱛᱤ ᱡᱟᱸᱜᱟ ᱵᱚᱱ ᱮᱢ ᱠᱟ ᱛᱟᱹᱠᱤᱱ ᱠᱟᱱᱟ, ᱡᱟᱦᱟᱸᱛᱮ ᱥᱤᱨᱡᱚᱱᱤᱭᱟᱹᱣᱟᱜ ᱨᱩᱯ ᱛᱮ ᱥᱟᱹᱜᱩᱱ ᱟᱨ ᱥᱩᱥᱟᱹᱨ ᱡᱤᱣᱤ ᱟᱛᱢᱟ ᱢᱩᱴᱷᱟᱹᱱ ᱦᱚᱲᱢᱚ ᱠᱤᱱ ᱵᱮᱱᱟᱣ ᱫᱟᱲᱮᱭᱟᱜ ᱢᱟ᱾ ᱠᱩᱠᱞᱤ, ᱥᱤᱸᱫᱩᱨ ᱠᱷᱟᱹᱸᱰᱤ ᱨᱮ ᱪᱮᱫᱟᱜ ᱯᱟᱹᱲᱞᱟᱹᱜ ᱵᱟᱝ ᱛᱟᱦᱮᱱᱟ ᱟᱨ ᱢᱩᱪᱟᱹᱫ ᱨᱮ ᱟᱧᱪᱟᱨ ᱫᱚ ᱪᱮᱫᱟᱜ? ᱛᱮᱞᱟ, ᱵᱟᱹᱦᱩ ᱟᱨ ᱡᱟᱶᱟᱭ ᱫᱚ ᱥᱟᱫᱟ ᱥᱮ ᱱᱤᱨᱚᱲ ᱦᱚᱲ ᱠᱟᱱᱟ ᱠᱤᱱ, ᱚᱱᱟᱛᱮ ᱯᱟᱹᱲᱞᱟᱹᱜ ᱵᱟᱝ ᱛᱟᱦᱮᱱ ᱟᱨ ᱫᱟᱹᱥᱤ ᱫᱚ ᱛᱚᱞ ᱢᱤᱫ ᱜᱟᱹᱴ ᱜᱟᱱᱚᱜᱼᱟ᱾